ᱥᱟᱱᱟᱢ ᱜᱟᱛᱮ ᱠᱚ ᱥᱟᱹᱜᱩᱱ ᱡᱚᱦᱟᱨ᱾ ᱢᱟᱹᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱫᱮᱞᱟ ᱵᱚᱱ ᱛᱮᱦᱮᱧ ᱢᱳᱥᱚᱢ ᱵᱟᱠᱷᱨᱟ ᱛᱮᱵᱚᱱ ᱜᱟᱞᱢᱟᱨᱟᱜᱼᱟ᱾ ᱡᱷᱟᱲᱠᱷᱚᱸᱰ ᱨᱮ ᱢᱳᱥᱚᱢ ᱪᱮᱫ ᱞᱮᱠᱟ ᱛᱟᱦᱮᱱᱟ ᱛᱮᱦᱮᱧ ᱫᱤᱱ ᱨᱮ, ᱟᱨ ᱦᱤᱡᱩᱜ ᱠᱟᱱ 2-3 ᱫᱤᱱ ᱫᱷᱟᱹᱵᱤᱡ ᱪᱮᱫ ᱞᱮᱠᱟ ᱢᱳᱥᱚᱢ ᱛᱟᱦᱮᱸ ᱫᱟᱲᱮᱭᱟᱜᱼᱟ᱾ ᱛᱚᱵᱮ ᱜᱟᱛᱮ ᱠᱚ, ᱟᱵᱚ ᱵᱚᱱ ᱵᱟᱲᱟᱭ ᱜᱮᱭᱟ, ᱢᱳᱥᱚᱢ ᱱᱤᱛᱚᱜ ᱟᱹᱰᱤ ᱦᱟᱱᱛᱮ ᱱᱟᱛᱮ ᱜᱮ ᱪᱟᱞᱟᱜ ᱠᱟᱱᱟ᱾ ᱠᱟᱹᱵᱷᱤ ᱫᱟᱜ ᱮᱫᱟ, ᱠᱟᱹᱵᱷᱤ ᱥᱤᱛᱩᱝ ᱮᱫᱟ, ᱟᱨ ᱠᱟᱹᱵᱷᱤ ᱫᱚ ᱦᱚᱭ ᱟᱸᱫᱷᱤ, ᱦᱩᱰᱩᱨ ᱵᱤᱡᱽᱞᱤ ᱟᱨ ᱪᱮᱴᱮᱨ ᱠᱚᱦᱚᱸ ᱧᱩᱨᱦᱟᱹᱜ ᱠᱟᱱᱟ, ᱥᱮ ᱟᱨᱮᱞ ᱠᱚᱦᱚᱸ, ᱫᱷᱤᱨᱤ ᱠᱚᱦᱚᱸ ᱧᱩᱨᱩᱜ ᱠᱟᱱᱟ᱾ ᱟᱫᱚ ᱢᱳᱥᱚᱢ ᱵᱤᱵᱷᱟᱜᱽ ᱮ ᱞᱟᱹᱭᱮᱫ ᱠᱟᱱᱟ, ᱥᱮ ᱢᱳᱥᱚᱢ ᱵᱤᱵᱷᱟᱜᱽ ᱠᱚ ᱞᱟᱹᱭᱮᱫ ᱠᱟᱱᱟ ᱡᱮ ᱱᱤᱛᱚᱜ 4 ᱫᱤᱱ ᱦᱟᱹᱵᱤᱡ ᱫᱚ ᱱᱚᱣᱟ ᱢᱳᱥᱚᱢ ᱫᱚ ᱠᱷᱟᱨᱟᱯ ᱜᱮ ᱛᱟᱦᱮᱱᱟ᱾ ᱫᱤᱱ ᱵᱷᱳᱨ ᱯᱩᱨᱟᱹᱭ ᱥᱤᱛᱩᱝ ᱠᱷᱟᱱ ᱟᱹᱭᱩᱵ ᱵᱮᱨ ᱥᱮᱫ ᱮ ᱦᱚᱭ ᱟᱸᱫᱷᱤ, ᱫᱟᱜᱟᱭ ᱟᱨ ᱟᱨᱮᱞ ᱠᱚᱦᱚᱸ ᱧᱩᱨ ᱫᱟᱲᱮᱭᱟᱜᱼᱟ᱾ ᱚᱱᱟ ᱤᱭᱟᱹᱛᱮ ᱢᱳᱥᱚᱢ ᱵᱤᱵᱷᱟᱜᱽ ᱮᱞᱟᱨᱴ ᱠᱚ ᱡᱟᱹᱨᱤ ᱠᱟᱫᱟ, ᱡᱮ ᱢᱮᱱᱛᱮ ᱤᱭᱮᱞᱳ ᱮᱞᱟᱨᱴ ᱠᱚ ᱡᱟᱹᱨᱤ ᱠᱟᱫᱟ, ᱡᱮ ᱢᱮᱱᱛᱮ ᱢᱳᱥᱚᱢ ᱫᱚ ᱵᱤᱜᱽᱲᱟᱣ ᱦᱩᱣᱟ ᱜᱮ ᱛᱟᱦᱮᱱᱟ᱾ ᱦᱩᱰᱩᱨ ᱵᱤᱡᱽᱞᱤᱭᱟᱭ, ᱦᱚᱭ ᱟᱸᱫᱷᱤ, ᱫᱟᱜ ᱦᱤᱡᱩᱜᱼᱟ, ᱟᱨ ᱡᱟᱦᱟᱸ ᱡᱟᱦᱟᱸ ᱨᱮᱫᱚ ᱟᱹᱰᱤ ᱡᱳᱨ ᱜᱮ ᱦᱚᱭᱟᱭ, ᱟᱨ ᱚᱱᱟ ᱥᱟᱶᱛᱮ ᱫᱷᱤᱨᱤ ᱠᱚᱦᱚᱸ ᱧᱩᱨᱩᱜᱼᱟ, ᱥᱮ ᱪᱮᱴᱮᱨ ᱠᱚᱦᱚᱸ ᱧᱩᱨᱩᱜᱼᱟ᱾ ᱟᱭᱢᱟ ᱞᱮᱠᱟᱱᱟᱜ ᱱᱚᱝᱠᱟᱱ ᱡᱤᱱᱤᱥ ᱠᱚ ᱧᱩᱨᱩᱜᱼᱟ ᱡᱮ ᱡᱟᱱᱞᱮᱣᱟ ᱦᱚᱸᱭ ᱦᱟᱛᱟᱣ ᱫᱟᱲᱮᱭᱟᱜᱼᱟ ᱥᱮ ᱡᱤᱣᱤ ᱦᱚᱸᱭ ᱦᱟᱛᱟᱣ ᱫᱟᱲᱮᱭᱟᱜᱼᱟ᱾ ᱚᱱᱟᱛᱮ ᱥᱟᱱᱟᱢ ᱦᱚᱲ ᱴᱷᱮᱱ ᱟᱨᱫᱟᱥ ᱢᱮᱱᱟᱜᱼᱟ, ᱥᱟᱱᱟᱢ ᱦᱚᱲ ᱴᱷᱮᱱ ᱨᱤᱠᱩᱭᱮᱥᱴ ᱢᱮᱱᱟᱜᱼᱟ ᱡᱮ ᱢᱮᱱᱛᱮ ᱦᱩᱰᱩᱨ ᱵᱤᱡᱽᱞᱤ ᱫᱟᱜ ᱮ ᱨᱟᱠᱟᱵ ᱞᱮᱠᱷᱟᱱ ᱟᱯᱟᱱ ᱟᱹᱯᱤᱱ ᱜᱷᱟᱨᱚᱸᱡᱽ ᱨᱮ ᱢᱚᱡᱽ ᱛᱮ ᱛᱟᱦᱮᱱ ᱡᱟᱹᱨᱩᱲ ᱠᱟᱱᱟ᱾ ᱟᱫᱚ ᱟᱭᱢᱟ ᱡᱟᱭᱜᱟ ᱨᱮ ᱱᱚᱣᱟ ᱡᱷᱟᱲᱠᱷᱚᱸᱰ ᱨᱮᱭᱟᱜ ᱨᱟᱸᱪᱤ, ᱨᱟᱢᱜᱚᱲ, ᱫᱩᱢᱠᱟ, ᱜᱤᱨᱤᱰᱤ, ᱯᱟᱠᱩᱲ, ᱟᱭᱢᱟ ᱞᱮᱠᱟᱱᱟᱜ ᱡᱟᱭᱜᱟ ᱨᱮ ᱥᱮ ᱟᱹᱰᱤᱜᱟᱱ ᱡᱮᱞᱟ ᱨᱮ, ᱡᱚᱛᱚ ᱡᱮᱞᱟ ᱨᱮᱜᱮ ᱞᱟᱜᱽᱵᱷᱟᱜᱽ ᱱᱚᱝᱠᱟ ᱜᱮ ᱢᱳᱥᱚᱢ ᱫᱚ ᱛᱟᱦᱮᱱᱚᱜᱼᱟ᱾ ᱟᱫᱚ ᱢᱳᱥᱚᱢ ᱵᱤᱵᱷᱟᱜᱽ ᱥᱮ ᱠᱷᱚᱱ ᱤᱭᱮᱞᱳ ᱮᱞᱟᱨᱴ ᱠᱚ ᱡᱟᱹᱨᱤ ᱠᱟᱫᱟ ᱡᱮ ᱢᱮᱱᱛᱮ ᱦᱩᱰᱩᱨ ᱵᱤᱡᱽᱞᱤ ᱚᱠᱛᱮ ᱨᱮ ᱟᱯᱱᱟᱨ ᱟᱯᱱᱟᱨ ᱚᱲᱟᱜ ᱨᱮ ᱥᱮ ᱥᱩᱨᱚᱠᱪᱷᱤᱛ ᱡᱟᱭᱜᱟ ᱨᱮ ᱛᱟᱦᱮᱱ ᱡᱟᱹᱨᱩᱲ ᱠᱟᱱᱟ᱾ ᱛᱚᱵᱮ ᱜᱟᱛᱮ ᱠᱚ, ᱛᱮᱦᱮᱧᱟᱜ ᱱᱚᱣᱟ ᱢᱳᱥᱚᱢ ᱵᱤᱵᱷᱟᱜᱽ ᱨᱮᱭᱟᱜ ᱠᱟᱛᱷᱟ ᱠᱚᱫᱚ ᱤᱱᱠᱟ ᱜᱮ ᱵᱚᱱ ᱵᱟᱲᱟᱭᱟ᱾ ᱢᱟ ᱛᱚᱵᱮ ᱮᱸᱰᱮᱠᱷᱟᱱ ᱤᱧ ᱥᱮᱱ ᱠᱷᱚᱱ ᱟᱨᱦᱚᱸ ᱢᱤᱫ ᱫᱷᱟᱣ ᱢᱩᱪᱟᱹᱫ ᱡᱚᱦᱟᱨ᱾